ᱛᱮᱦᱮᱧ ᱫᱚ 15 ᱥᱮ 15 ᱱᱚᱵᱷᱮᱢᱵᱚᱨ 2022, ᱵᱟᱞᱮ ᱢᱟᱦᱟ, ᱫᱷᱟᱹᱨᱛᱤ ᱟᱵᱟ ᱵᱤᱨᱥᱟᱹ ᱢᱩᱱᱰᱟᱹᱣᱟᱜ 148 ᱟᱱᱟᱜ ᱡᱟᱱᱟᱢ ᱢᱟᱦᱟ᱾ ᱱᱚᱣᱟ ᱩᱭᱦᱟᱹᱨ ᱫᱤᱥᱟᱹ ᱠᱟᱛᱮ ᱜᱮ ᱛᱮᱦᱮᱧᱟᱜ ᱛᱷᱩᱛᱤ ᱫᱚ᱾ ᱱᱚᱣᱟ ᱡᱟᱱᱟᱢ ᱢᱟᱦᱟ ᱨᱮ ᱢᱟᱹᱱ ᱟᱸᱡᱽᱞᱮ ᱥᱳᱯᱨᱳᱫ ᱥᱟᱶᱛᱮ ᱜᱩᱱ ᱢᱟᱱᱟᱣ ᱡᱚᱦᱟᱨ ᱛᱟᱦᱮᱱ ᱠᱟᱱᱟ ᱫᱷᱟᱹᱨᱛᱤ ᱟᱵᱟ ᱵᱤᱨᱥᱟᱹ ᱢᱩᱱᱰᱟᱹ ᱞᱟᱹᱜᱤᱫ᱾ ᱛᱮᱦᱮᱧ ᱠᱷᱚᱱ 147 ᱥᱮᱨᱢᱟ ᱢᱟᱲᱟᱝ, 1875 ᱥᱟᱞᱮ ᱨᱮᱱᱟᱜ 15 ᱱᱚᱵᱷᱮᱢᱵᱚᱨ, ᱵᱚᱸᱜᱟ ᱵᱟᱨᱟᱵᱟᱨᱤ ᱫᱷᱟᱹᱨᱛᱤ ᱟᱵᱟ ᱵᱤᱨᱥᱟ ᱢᱩᱱᱰᱟᱭ ᱡᱟᱱᱟᱢ ᱞᱮᱱᱟ᱾ ᱩᱱ ᱚᱠᱛᱮ ᱛᱟᱦᱮᱸ ᱠᱟᱱ ᱵᱮᱝᱜᱚᱞ ᱯᱨᱮᱥᱤᱰᱮᱱᱥᱤ ᱵᱷᱤᱛᱤᱨ ᱨᱮ ᱞᱳᱦᱟᱨᱰᱚᱜᱟ ᱡᱤᱞᱟ ᱨᱮᱱᱟᱜ ᱩᱞᱤᱦᱟᱛᱩ ᱟᱛᱳ ᱨᱮ, ᱱᱤᱛ ᱚᱱᱟ ᱫᱚ ᱡᱷᱟᱲᱠᱷᱚᱸᱰ ᱯᱚᱱᱚᱛ ᱨᱮᱱᱟᱜ ᱠᱷᱩᱱᱴᱤ ᱡᱮᱞᱟ ᱨᱮ ᱢᱮᱱᱟᱜ ᱟᱠᱟᱫᱟ, ᱮᱸᱜᱟᱛ ᱠᱟᱨᱢᱤ, ᱟᱯᱟᱛ ᱥᱩᱜᱽᱱᱟ ᱢᱩᱱᱰᱟᱣᱟᱜ ᱜᱷᱟᱨᱚᱸᱡᱽ ᱨᱮ ᱢᱚᱬᱮ ᱵᱚᱭᱦᱟ ᱠᱚ ᱛᱟᱞᱟᱨᱮ ᱵᱤᱨᱥᱟ ᱫᱚ ᱥᱟᱡᱚᱭᱤᱡ ᱮ ᱛᱟᱦᱮᱸ ᱠᱟᱱᱟ᱾ ᱢᱚᱬᱮ ᱵᱚᱭᱦᱟ ᱠᱟᱱᱟ ᱠᱚ᱾ ᱢᱚᱬᱮ ᱵᱚᱭᱦᱟ ᱠᱚᱫᱚ ᱦᱩᱭᱩᱜ ᱠᱟᱱᱟ ᱠᱚ ᱪᱚᱢᱯᱟ, ᱟᱡ ᱢᱟᱨᱟᱝ ᱫᱟᱹᱭ, ᱠᱚᱢᱛᱟ ᱢᱩᱱᱰᱟ, ᱟᱡ ᱢᱟᱨᱟᱝ ᱫᱟᱫᱟ, ᱵᱤᱨᱥᱟ ᱢᱩᱱᱰᱟ, ᱯᱟᱥᱱᱟ ᱢᱩᱱᱰᱟ, ᱟᱡ ᱦᱩᱰᱤᱧ ᱵᱚᱭᱦᱟ, ᱫᱟᱥᱠᱤᱨ, ᱟᱡ ᱦᱩᱰᱤᱧ ᱢᱤᱥᱨᱟ᱾ ᱦᱩᱰᱤᱧ ᱩᱢᱮᱨ ᱨᱮᱫᱚ ᱵᱤᱨᱥᱟᱹ ᱟᱭᱳ ᱵᱟᱵᱟ ᱥᱟᱶ ᱪᱟᱞᱠᱟᱴ ᱨᱮᱜᱮᱭ ᱛᱟᱦᱮᱱ ᱠᱟᱱ ᱛᱟᱦᱮᱸᱫ᱾ ᱩᱱᱤᱭᱟᱜ ᱜᱤᱫᱽᱨᱟᱹ ᱡᱤᱭᱚᱱ ᱫᱚ ᱟᱨ ᱮᱴᱟᱜ ᱢᱩᱸᱰᱟᱹ ᱜᱤᱫᱽᱨᱟᱹ ᱞᱮᱠᱟᱜᱮ ᱠᱷᱟᱸᱰᱟᱣᱮᱫ ᱠᱟᱱ ᱛᱟᱦᱮᱸᱫ᱾ ᱟᱡ ᱨᱮᱱ ᱜᱟᱛᱮ ᱥᱟᱶ ᱫᱷᱩᱲᱤ ᱨᱮ ᱠᱷᱮᱞ, ᱫᱟᱬᱟ ᱟᱹᱪᱩᱨ, ᱵᱟᱹᱭ ᱵᱟᱹᱭ ᱛᱮ ᱦᱟᱨᱟ ᱨᱟᱠᱟᱵ ᱠᱟᱱ ᱫᱟᱲᱢᱟᱠᱟᱲ ᱠᱮᱴᱮᱡ ᱦᱚᱲᱢᱚ ᱟᱨ ᱧᱮᱞ ᱡᱚᱝ ᱞᱮᱠᱟᱱ ᱱᱟᱯᱟᱭ ᱢᱩᱴᱷᱟᱹᱱ ᱪᱮᱦᱨᱟ ᱛᱟᱭ ᱛᱟᱦᱮᱸ ᱠᱟᱱᱟ᱾ ᱩᱱᱤ ᱫᱚ ᱵᱚᱦᱚᱸᱰᱚ ᱵᱤᱨ ᱨᱮ ᱵᱷᱤᱰᱤᱭ ᱜᱩᱯᱤ ᱛᱟᱦᱮᱸ, ᱥᱟᱶᱛᱮ ᱛᱤᱨᱭᱳ ᱚᱨᱚᱝ ᱨᱮᱦᱚᱸ ᱢᱚᱱᱮ ᱨᱮ ᱟᱹᱰᱤ ᱨᱤᱠᱤᱲ ᱛᱟᱦᱮᱸ ᱠᱟᱱ ᱛᱟᱭᱟ᱾ ᱩᱱᱤ ᱫᱚ ᱰᱟᱸᱰᱟ ᱨᱮ ᱛᱤᱨᱭᱳ ᱟᱨ ᱦᱚᱛᱚᱫ ᱛᱮ ᱵᱮᱱᱟᱣ ᱢᱤᱫᱴᱟᱝ ᱛᱟᱨ ᱨᱮᱱᱟᱜ ᱴᱷᱩᱭᱞᱟᱹ ᱟᱛᱮ ᱜᱮ ᱵᱷᱤᱰᱤ ᱜᱩᱯᱤ, ᱫᱟᱬᱟ ᱵᱟᱲᱟ ᱟᱨ ᱟᱛᱳ ᱨᱮᱱᱟᱜ ᱠᱩᱥᱛᱤ ᱟᱠᱷᱲᱟ ᱠᱚᱨᱮ ᱜᱮ ᱜᱤᱫᱽᱨᱟᱹ ᱡᱤᱭᱚᱱ ᱫᱚᱭ ᱠᱷᱟᱸᱰᱟᱣ ᱞᱮᱫ ᱛᱟᱦᱮᱸᱫ᱾ ᱜᱷᱟᱨᱚᱸᱡᱽ ᱨᱮ ᱨᱮᱸᱜᱮᱡ ᱟᱱᱟᱴ ᱵᱟᱹᱲᱛᱤ ᱤᱫᱤᱭᱮᱱ ᱠᱷᱟᱱ ᱵᱤᱨᱥᱟ ᱫᱚ ᱟᱡ ᱢᱟᱢᱚ ᱚᱲᱟᱜ ᱟᱭᱩᱦᱟᱹᱛᱩ ᱛᱮᱠᱚ ᱤᱫᱤ ᱠᱮᱫᱮᱭᱟ᱾ ᱢᱟᱢᱚ ᱚᱲᱟᱜ ᱨᱮ 2 ᱥᱮᱨᱢᱟ ᱛᱟᱦᱮᱱ ᱚᱠᱛᱚ ᱜᱮ ᱡᱚᱭᱯᱟᱞ ᱱᱟᱜᱽ ᱮ ᱪᱟᱪᱟᱞᱟᱣᱮᱫ ᱤᱛᱩᱱ ᱟᱥᱲᱟ ᱥᱟᱞᱜᱟ ᱛᱮ ᱚᱞᱚᱜ ᱪᱮᱫ ᱮ ᱥᱮᱱ ᱮ ᱮᱛᱚᱦᱚᱵ ᱠᱮᱫᱟ᱾ ᱵᱤᱨᱥᱟ ᱚᱞᱚᱜ ᱯᱟᱲᱦᱟᱣ ᱛᱮᱫᱚ ᱟᱹᱰᱤ ᱜᱮ ᱛᱩᱠᱷᱚᱲᱮ ᱛᱟᱦᱮᱸ ᱠᱟᱱᱟ᱾ ᱚᱱᱟᱛᱮ ᱡᱚᱭᱯᱟᱞ ᱱᱟᱜᱽ ᱡᱟᱨᱢᱟᱱ ᱢᱤᱥᱚᱱᱟᱨᱤ ᱥᱠᱩᱞ ᱛᱮ ᱪᱟᱞᱟᱣ ᱮ ᱢᱮᱛᱟᱫᱮᱭᱟ᱾ ᱱᱟᱯᱟᱭ ᱛᱮ ᱚᱞᱚᱜ ᱯᱟᱲᱦᱟᱣ ᱨᱮᱱᱟᱜ ᱥᱩᱡᱳᱜᱽ ᱦᱟᱛᱟᱣ ᱞᱟᱹᱜᱤᱫ ᱵᱤᱨᱥᱟ ᱛᱮᱠᱚ ᱫᱚ ᱠᱨᱤᱥᱪᱟᱱ ᱫᱷᱚᱨᱚᱢ ᱨᱮᱠᱚ ᱩᱪᱟᱹᱲ ᱮᱱᱟ᱾ ᱚᱱᱟᱛᱮ ᱢᱤᱥᱚᱱᱟᱨᱤ ᱯᱟᱦᱴᱟ ᱠᱷᱚᱱ ᱵᱤᱨᱥᱟ ᱫᱚ ᱵᱤᱨᱥᱟ ᱰᱮᱵᱷᱤᱰ ᱥᱮ ᱵᱤᱨᱥᱟ ᱫᱟᱣᱩᱫ ᱧᱩᱛᱩᱢ ᱛᱮᱠᱚ ᱧᱩᱢ ᱪᱷᱟᱹᱴᱭᱟᱹᱨ ᱠᱮᱫᱮᱭᱟ᱾ ᱚᱱᱠᱟ ᱜᱮ ᱡᱚᱢ ᱧᱩ, ᱦᱚᱨᱚᱜ ᱵᱟᱸᱫᱮ, ᱚᱞᱚᱜ ᱯᱟᱲᱦᱟᱣ ᱟᱨᱦᱚᱸ ᱟᱭᱢᱟ ᱞᱮᱠᱟᱱ ᱥᱩᱡᱳᱜᱽ ᱥᱩᱵᱤᱫᱷᱟ ᱮᱢ ᱛᱟᱞᱟᱛᱮ ᱥᱟᱱᱟᱢ ᱟᱹᱫᱤᱵᱟᱹᱥᱤ ᱢᱤᱥᱚᱱᱟᱨᱤ ᱠᱚᱣᱟᱜ ᱟᱹᱭᱩᱨ ᱛᱮ ᱠᱨᱤᱥᱪᱟᱱ ᱫᱷᱚᱨᱚᱢ ᱨᱮᱠᱚ ᱩᱪᱟᱹᱲᱚᱜ ᱠᱟᱱ ᱛᱟᱦᱮᱸ᱾ ᱡᱟᱨᱢᱟᱱ ᱢᱤᱥᱚᱱᱟᱨᱤ ᱥᱠᱩᱞ ᱨᱮ ᱚᱞᱚᱜ ᱠᱟᱱ ᱚᱠᱛᱮ ᱵᱤᱨᱥᱟ ᱵᱩᱡᱷᱟᱹᱣ ᱛᱤᱭᱳᱜ ᱠᱮᱫᱟᱭ, ᱱᱚᱝᱠᱟ ᱜᱮ ᱥᱟᱱᱟᱢ ᱢᱩᱱᱰᱟ ᱟᱹᱫᱤᱵᱟᱹᱥᱤ ᱫᱷᱚᱨᱚᱢ ᱠᱚ ᱵᱚᱫᱚᱞ ᱪᱟᱵᱟ ᱞᱮᱠᱷᱟᱱ ᱥᱟᱱᱟᱢᱟᱜ ᱦᱟᱥᱟ ᱡᱟᱭᱜᱟ ᱥᱟᱶᱛᱮ ᱩᱯᱨᱩᱢ ᱦᱚᱸᱠᱚ ᱟᱫ ᱪᱟᱵᱟᱭ ᱛᱟᱠᱚᱣᱟ᱾ ᱚᱱᱟᱛᱮ ᱠᱤᱪᱷᱩ ᱥᱮᱨᱢᱟ ᱚᱞᱚᱜ ᱛᱟᱭᱚᱢ ᱵᱤᱨᱥᱟ ᱫᱚ ᱡᱟᱨᱢᱟᱱ ᱢᱤᱥᱚᱱᱟᱨᱤ ᱥᱠᱩᱞ ᱮ ᱵᱟᱹᱜᱤ ᱠᱮᱫᱟ ᱟᱨ ᱥᱟᱱᱟᱢ ᱚᱲᱟᱜ ᱦᱚᱲ 1890 ᱥᱟᱞ ᱨᱮ ᱠᱨᱤᱥᱪᱟᱱ ᱫᱷᱚᱨᱚᱢ ᱟᱲᱟᱜ ᱜᱤᱰᱤ ᱠᱟᱛᱮ ᱨᱩᱣᱟᱹᱲ ᱦᱮᱡ ᱮᱱᱟ ᱠᱚ ᱟᱠᱚᱣᱟᱜ ᱢᱟᱨᱮ ᱫᱷᱚᱨᱚᱢ ᱰᱟᱦᱟᱨ ᱛᱮ᱾ ᱚᱱᱟ ᱛᱟᱭᱚᱢ ᱵᱤᱨᱥᱟᱹ ᱫᱚ ᱟᱠᱚ ᱢᱟᱨᱮ ᱦᱟᱯᱲᱟᱢ ᱠᱚᱣᱟᱜ ᱞᱟᱠᱪᱟᱨ ᱡᱤᱭᱟᱹᱲ ᱫᱚᱦᱚ ᱟᱨ ᱢᱟᱹᱱᱢᱤ ᱠᱚ ᱡᱩᱢᱤᱫ ᱞᱟᱹᱜᱤᱫ ᱱᱟᱣᱟ ᱫᱷᱚᱨᱚᱢ ᱮ ᱧᱩᱢ ᱦᱟᱹᱴᱤᱧ ᱠᱮᱫᱟ ᱟᱨ ᱚᱱᱟ ᱫᱚᱭ ᱧᱩᱛᱩᱢ ᱟᱫᱟ ᱵᱤᱨᱥᱟᱹ ᱫᱷᱚᱨᱚᱢ᱾ ᱵᱤᱨᱥᱟᱹ ᱴᱷᱮᱱ ᱱᱚᱣᱟ ᱥᱟᱱᱟᱢ ᱠᱟᱹᱢᱤ ᱦᱚᱨᱟ ᱟᱹᱰᱤ ᱜᱮ ᱟᱸᱴ ᱨᱮᱱᱟᱜ ᱛᱟᱦᱮᱸ ᱠᱟᱱᱟ᱾ ᱱᱚᱛᱮ ᱚᱲᱟᱜ ᱨᱮ ᱡᱚᱢᱟᱜ ᱵᱟᱝ ᱠᱷᱟᱹᱛᱤᱨ ᱚᱲᱟᱜ ᱦᱚᱲ ᱵᱤᱨᱥᱟᱹ ᱵᱨᱤᱴᱤᱥ ᱨᱟᱡᱽ ᱴᱷᱮᱱ ᱠᱟᱹᱢᱤ ᱪᱟᱞᱟᱜ ᱞᱟᱹᱜᱤᱫ ᱠᱚ ᱵᱟᱫᱽᱫᱷᱚ ᱞᱮᱫᱮᱭᱟ᱾ ᱵᱤᱨᱥᱟᱹ ᱫᱚ ᱩᱱᱠᱩᱣᱟᱜ ᱚᱱᱠᱟᱱ ᱢᱟᱹᱱᱢᱤ ᱥᱟᱥᱮᱛ ᱠᱟᱹᱢᱤ ᱦᱚᱨᱟ ᱧᱮᱞ ᱠᱟᱛᱮ ᱞᱟᱹᱭ ᱠᱮᱫᱟᱭ, "ᱤᱧ ᱫᱚ ᱠᱟᱹᱢᱤ ᱚᱦᱚᱧ ᱪᱟᱞᱟᱣ ᱠᱚᱜᱼᱟ᱾" ᱚᱱᱟᱛᱮ ᱱᱟᱥᱮᱱᱟᱜ ᱴᱟᱠᱟ ᱠᱟᱹᱣᱰᱤ ᱧᱟᱢ ᱠᱟᱛᱮ ᱚᱲᱟᱜ ᱦᱚᱲᱟᱜ ᱞᱟᱡ ᱨᱮᱸᱜᱮᱡ ᱢᱟᱨᱚᱠ ᱞᱟᱹᱜᱤᱫ ᱢᱚᱲᱟᱠᱩᱲ ᱨᱮᱠᱚ ᱛᱚᱯᱟ ᱞᱮᱫᱮ ᱦᱟᱢᱟᱞ ᱦᱚᱲᱢᱚ ᱛᱤᱨᱞᱟᱹ ᱜᱚᱡ ᱦᱚᱲᱟᱜ ᱜᱚᱭᱱᱟ ᱟᱠᱷᱨᱤᱧ ᱠᱟᱛᱮ ᱢᱤᱫ ᱵᱮᱲᱟ ᱡᱚᱢᱟᱜ ᱮ ᱡᱩᱴᱟᱹᱣᱟᱜ ᱠᱚ ᱛᱟᱦᱮᱸ᱾ ᱮᱴᱟᱜ ᱦᱚᱲᱟᱜ ᱢᱚᱪᱟ ᱠᱷᱚᱱ ᱚᱱᱟ ᱠᱟᱛᱷᱟ ᱚᱲᱟᱜ ᱦᱚᱲ ᱠᱚ ᱟᱸᱡᱚᱢ ᱠᱮᱫ ᱠᱷᱟᱱ ᱵᱤᱨᱥᱟᱹ ᱫᱚ ᱵᱮᱵᱟᱹᱲᱤᱡ ᱵᱮᱫᱷᱚᱨᱚᱢ ᱠᱟᱹᱢᱤ ᱦᱚᱨᱟ ᱨᱮᱱᱟᱜ ᱠᱟᱹᱭ ᱛᱮ ᱫᱩᱥᱟᱹᱣ ᱠᱟᱛᱮ ᱚᱲᱟᱜ ᱠᱷᱚᱱ ᱠᱚ ᱞᱟᱜᱟ ᱵᱟᱦᱮᱨ ᱠᱮᱫᱮᱭᱟ᱾ ᱩᱱ ᱡᱚᱠᱷᱮᱡ ᱜᱮ ᱵᱤᱨᱥᱟᱹ ᱫᱚ ᱠᱟᱸᱫᱟᱨ ᱜᱟᱸᱣ ᱛᱮ ᱥᱮᱴᱮᱨ ᱞᱮᱱᱟᱭ ᱟᱨ ᱟᱱᱚᱱᱫᱚ ᱯᱟᱱᱰᱟ ᱥᱟᱶ ᱧᱟᱯᱟᱢ ᱦᱩᱭᱮᱱ ᱛᱟᱭᱟ᱾ ᱟᱱᱚᱱᱫᱚ ᱯᱟᱱᱰᱟ ᱫᱚ ᱡᱚᱢᱤᱫᱟᱨ ᱡᱚᱜᱚᱢᱳᱦᱚᱱ ᱥᱤᱝ ᱨᱮᱱ ᱢᱩᱱᱥᱤ ᱛᱟᱦᱮᱸ ᱠᱟᱱᱟ᱾ ᱵᱨᱤᱴᱤᱥ ᱚᱫᱷᱤᱱ ᱠᱷᱚᱱ ᱯᱷᱩᱨᱜᱟᱹᱞ ᱧᱟᱢ ᱞᱟᱹᱜᱤᱫ ᱵᱤᱨᱥᱟᱹᱣᱟᱜ ᱵᱤᱨᱤᱥ ᱵᱤᱨᱩᱫ ᱞᱟᱲᱟᱣ ᱞᱟᱹᱜᱤᱫ ᱵᱤᱨᱥᱟᱹ ᱟᱛᱳ ᱟᱛᱳ ᱪᱟᱞᱟᱣ ᱠᱟᱛᱮ ᱢᱟᱹᱱᱢᱤ ᱠᱚᱭ ᱪᱮᱸᱜᱷᱟᱣᱮᱫ ᱠᱚᱣᱟ᱾ ᱚᱱᱟ ᱠᱟᱛᱷᱟ ᱟᱱᱚᱱᱫᱚ ᱯᱟᱱᱰᱟ ᱫᱚᱭ ᱵᱟᱰᱟᱭ ᱛᱟᱦᱮᱸ᱾ ᱯᱟᱱᱰᱟ ᱥᱟᱶ ᱧᱟᱯᱟᱢ ᱛᱟᱭᱚᱢ ᱵᱤᱨᱥᱟᱹ ᱫᱚ ᱨᱟᱢᱟᱭᱚᱱ ᱢᱚᱦᱟᱵᱷᱟᱨᱚᱛ ᱨᱮᱱᱟᱜ ᱟᱭᱢᱟ ᱠᱟᱛᱷᱟ ᱠᱚᱭ ᱵᱟᱰᱟᱭ ᱠᱮᱫᱟ ᱟᱨ ᱢᱟᱹᱱᱢᱤ ᱨᱳᱜᱽ ᱟᱡᱟᱨ ᱟᱱᱟᱴ ᱠᱷᱚᱱ ᱵᱟᱧᱪᱟᱣ ᱞᱟᱹᱜᱤᱫ ᱟᱭᱩᱨᱵᱮᱫᱤᱠ ᱨᱟᱱ ᱢᱩᱨᱜᱟᱹᱱ ᱨᱮᱱᱟᱜ ᱠᱳᱣᱥᱚᱞ ᱦᱚᱸᱭ ᱪᱮᱫ ᱠᱮᱫᱟ᱾ ᱢᱩᱸᱰᱟᱹ ᱫᱚ ᱥᱤᱧ ᱵᱚᱸᱜᱟ ᱟᱹᱰᱤ ᱜᱮᱠᱚ ᱢᱟᱱᱚᱛ ᱮ ᱛᱟᱦᱮᱸ᱾ ᱚᱱᱟᱛᱮ ᱵᱤᱨᱥᱟᱹ ᱟᱭᱟᱜ ᱟᱛᱳ ᱨᱩᱣᱟᱹᱲ ᱦᱮᱡ ᱛᱟᱭᱚᱢ ᱩᱱᱤ ᱫᱚ ᱢᱟᱹᱱᱢᱤ ᱠᱚ ᱢᱤᱫ ᱰᱟᱦᱟᱨ ᱛᱮ ᱟᱹᱭᱩᱨ ᱞᱟᱹᱜᱤᱫ ᱥᱤᱧ ᱵᱚᱸᱜᱟ ᱥᱟᱶ ᱧᱮᱯᱮᱞ ᱦᱩᱭ ᱟᱠᱟᱱ ᱛᱟᱭᱟ ᱢᱮᱱᱛᱮ ᱥᱟᱱᱟᱢ ᱦᱚᱲᱮ ᱢᱮᱛᱟᱜ ᱠᱚᱣᱟ᱾ ᱟᱨ ᱱᱚᱣᱟ ᱦᱚᱸᱭ ᱢᱮᱛᱟᱜ ᱠᱚᱣᱟ ᱡᱮ ᱟᱵᱚ ᱫᱚ ᱟᱭᱢᱟ ᱞᱮᱠᱟᱱ ᱵᱚᱸᱜᱟ ᱵᱩᱨᱩ ᱵᱟᱝ ᱵᱚᱸᱜᱟ ᱠᱟᱛᱮ ᱥᱤᱧ ᱵᱚᱸᱜᱟ ᱜᱮᱵᱚᱱ ᱵᱚᱸᱜᱟ ᱟᱭ ᱢᱟ᱾ ᱥᱤᱧ ᱵᱚᱸᱜᱟ ᱫᱤᱥᱟᱹ ᱠᱟᱛᱮ ᱯᱨᱚᱛᱤ ᱵᱨᱤᱦᱚᱥᱯᱚᱛᱤᱵᱟᱨ ᱜᱟᱞᱚᱪ ᱟᱠᱷᱲᱟ ᱨᱮ ᱥᱮᱴᱮᱨ ᱦᱩᱭᱩᱜᱼᱟ᱾ ᱚᱲᱟᱜ ᱫᱩᱣᱟᱹᱨ ᱥᱟᱯᱷᱟ ᱥᱟᱹᱯᱷᱤ ᱫᱚᱦᱚᱭ ᱦᱩᱭᱩᱜᱼᱟ᱾ ᱥᱟᱯᱷᱟ ᱥᱟᱹᱯᱷᱤ ᱯᱩᱸᱰ ᱞᱩᱜᱽᱲᱤ ᱵᱮᱵᱚᱦᱟᱨ ᱦᱩᱭᱩᱜᱼᱟ᱾ ᱵᱷᱩᱛ ᱵᱚᱸᱜᱟ ᱨᱮ ᱯᱟᱹᱛᱭᱟᱹᱣ ᱵᱟᱝ ᱫᱚᱦᱚ ᱜᱟᱱᱚᱜᱼᱟ᱾ ᱮᱲᱮ ᱠᱟᱛᱷᱟ ᱞᱟᱹᱭ ᱠᱷᱚᱱ ᱥᱟᱦᱟᱨᱮ ᱛᱟᱦᱮᱱ ᱦᱩᱭᱩᱜᱼᱟ᱾ ᱦᱟᱺᱰᱤ ᱯᱟᱹᱣᱨᱟᱹ ᱧᱩ ᱢᱟᱱᱟᱵᱟᱪᱚᱠ ᱥᱟᱶᱛᱮ ᱡᱤᱵᱽ ᱡᱤᱭᱟᱹᱞᱤ ᱵᱚᱸᱜᱟ ᱴᱷᱮᱱ ᱫᱟᱲᱮ ᱵᱟᱝ ᱮᱢ ᱜᱟᱱᱚᱜᱼᱟ ᱟᱨ ᱩᱱᱠᱩ ᱥᱮᱵᱟ ᱡᱚᱛᱚᱱ ᱨᱮᱱᱟᱜ ᱠᱟᱛᱷᱟ ᱦᱚᱸᱭ ᱢᱮᱱ ᱞᱮᱫᱟ᱾ ᱵᱤᱨᱥᱟᱹᱣᱟᱜ ᱢᱚᱪᱟ ᱠᱷᱚᱱ ᱥᱤᱧ ᱵᱚᱸᱜᱟᱣᱟᱜ ᱚᱱᱟ ᱠᱚ ᱠᱟᱛᱷᱟ ᱟᱸᱡᱚᱢ ᱠᱟᱛᱮ ᱥᱟᱱᱟᱢ ᱜᱮ ᱢᱟᱱᱟᱣ ᱵᱟᱛᱟᱣ ᱞᱟᱹᱜᱤᱫ ᱠᱚ ᱦᱮᱸ ᱥᱟᱹᱨᱤ ᱠᱮᱫᱟ᱾ ᱵᱤᱨᱥᱟᱹᱣᱟᱜ ᱢᱚᱪᱟ ᱠᱷᱚᱱ ᱚᱱᱟ ᱥᱟᱱᱟᱢ ᱠᱟᱛᱷᱟ ᱟᱸᱡᱚᱢ ᱠᱟᱛᱮ ᱢᱟᱹᱱᱢᱤ ᱠᱚᱠᱚ ᱞᱟᱹᱭ ᱠᱮᱫᱟ, ᱵᱤᱨᱥᱟᱹᱣᱟᱜ ᱢᱚᱪᱟ ᱠᱷᱚᱱ ᱫᱚ ᱥᱤᱧ ᱵᱚᱸᱜᱟ ᱜᱮᱭ ᱨᱚᱨᱚᱲ ᱠᱟᱱᱟ᱾ ᱟᱭᱢᱟ ᱥᱟᱺᱜᱤᱧ ᱥᱟᱺᱜᱤᱧ ᱠᱷᱚᱱ ᱦᱚᱲ ᱵᱤᱨᱥᱟᱹ ᱴᱷᱮᱱ ᱨᱟᱱ ᱦᱚᱪᱚᱜ ᱞᱟᱹᱜᱤᱫ ᱟᱨ ᱧᱮᱯᱮᱞ ᱞᱟᱹᱜᱤᱫ ᱦᱚᱸᱠᱚ ᱦᱤᱡᱩᱜ ᱛᱟᱦᱮᱸᱫ᱾ ᱱᱚᱝᱠᱟ ᱜᱮ ᱵᱟᱹᱭ ᱵᱟᱹᱭ ᱛᱮ ᱢᱟᱹᱱᱢᱤᱭᱟᱜ ᱯᱟᱹᱛᱭᱟᱹᱣ ᱵᱤᱨᱥᱟᱹ ᱪᱮᱛᱟᱱ ᱡᱟᱹᱥᱛᱤ ᱤᱫᱤᱭᱮᱱᱟ ᱟᱨ ᱩᱱᱤ ᱫᱚ ᱥᱟᱱᱟᱢ ᱦᱚᱲᱤᱡ ᱟᱹᱭᱩᱨ ᱥᱚᱛᱚᱜ ᱜᱩᱨᱩ ᱞᱮᱠᱟ ᱜᱮᱠᱚ ᱢᱟᱱᱟᱣ ᱵᱟᱛᱟᱣ ᱞᱮᱫᱮᱭᱟ᱾ ᱚᱱᱠᱟ ᱠᱟᱛᱮ ᱜᱮ ᱵᱤᱨᱥᱟᱹ ᱨᱮᱱ ᱡᱚᱴᱟᱣ ᱟᱭᱢᱟ ᱜᱟᱱ ᱠᱚ ᱥᱟᱸᱜᱮ ᱤᱫᱤᱭᱮᱱᱟ ᱟᱨ ᱤᱝᱨᱮᱡᱽ ᱵᱤᱨᱩᱫᱽ ᱨᱮ ᱩᱞᱜᱩᱞᱟᱱ ᱦᱚᱦᱚ ᱨᱮᱱᱟᱜ ᱮ ᱠᱩᱨᱩᱢᱩᱴᱩ ᱠᱮᱫᱟ᱾ ᱟᱹᱫᱤᱵᱟᱹᱥᱤ ᱪᱮᱛᱟᱱ ᱱᱟᱦᱟᱪᱟᱨ ᱨᱮᱱᱟᱜ ᱱᱟᱜᱟᱢ ᱫᱚ ᱥᱟᱱᱛᱟᱞ ᱦᱩᱞ ᱢᱟᱲᱟᱝ ᱨᱮᱜᱮ ᱮᱛᱚᱦᱚᱵ ᱞᱮᱱ ᱛᱟᱦᱮᱸᱫ᱾ ᱩᱱ ᱚᱠᱛᱚ ᱨᱮᱱᱟᱜ ᱮᱠ ᱥᱟᱞᱟ ᱵᱚᱱᱫᱳᱵᱚᱥᱛᱚ, ᱯᱟᱸᱪ ᱥᱟᱞᱟ ᱵᱚᱱᱫᱳᱵᱚᱥᱛᱚ, ᱪᱤᱨᱚᱥᱛᱷᱟᱭᱤ ᱵᱚᱱᱫᱳᱵᱚᱥᱛᱚ, ᱡᱚᱢᱤᱫᱟᱨ ᱢᱚᱦᱟᱡᱚᱱ ᱠᱚᱣᱟᱜ ᱠᱷᱟᱡᱽᱱᱟ ᱨᱮᱱᱟᱜ ᱦᱟᱢᱟᱞ ᱛᱮᱠᱚ ᱡᱷᱤᱠᱚ ᱡᱷᱚᱠᱚ ᱪᱟᱵᱟ ᱞᱮᱱᱟ ᱟᱹᱫᱤᱢ ᱠᱚ᱾ ᱵᱤᱨᱥᱟ ᱛᱟᱦᱮᱱ ᱚᱠᱛᱚ ᱨᱮᱦᱚᱸ ᱵᱨᱤᱴᱤᱥ ᱥᱚᱨᱠᱟᱨᱟᱜ 1882 ᱥᱟᱞ ᱨᱮᱱᱟᱜ ᱤᱱᱰᱤᱭᱟᱱ ᱯᱷᱚᱨᱮᱥᱴ ᱮᱠᱴ ᱞᱮᱠᱟᱛᱮ ᱢᱩᱱᱰᱟ ᱵᱮᱞᱴ ᱨᱮᱱᱟᱜ ᱥᱟᱱᱟᱢ ᱵᱤᱨ ᱯᱟᱠᱟᱲ ᱪᱮᱛᱟᱱ ᱟᱹᱫᱤᱵᱟᱹᱥᱤ ᱠᱚᱣᱟᱜ ᱦᱚᱠ ᱠᱚ ᱨᱮᱡ ᱦᱚᱪᱚᱜ ᱠᱟᱱ ᱛᱟᱦᱮᱸᱫ᱾ 1893 ᱠᱷᱚᱱ 94 ᱥᱟᱞ ᱨᱮ ᱟᱛᱳ ᱨᱮᱱᱟᱜ ᱥᱟᱱᱟᱢ ᱜᱚᱰᱟ ᱰᱟᱹᱦᱤ ᱦᱚᱸ ᱯᱷᱚᱨᱮᱥᱴ ᱮᱠᱴ ᱨᱮᱠᱚ ᱢᱮᱥᱟ ᱥᱟᱞᱟᱜ ᱞᱮᱫᱟ᱾ ᱟᱹᱫᱤᱵᱟᱹᱥᱤ ᱠᱚᱣᱟᱜ ᱪᱟᱥ ᱦᱟᱥᱟ ᱨᱮᱡ ᱠᱟᱛᱮ ᱚᱼᱟᱹᱫᱤᱵᱟᱹᱥᱤ ᱠᱚ ᱪᱟᱥ ᱨᱮᱱᱟᱜ ᱥᱩᱡᱳᱜᱽ ᱮᱢ, ᱟᱹᱫᱤᱵᱟᱹᱥᱤᱭᱟᱜ ᱟᱨᱡᱟᱣ ᱫᱷᱚᱱ ᱠᱷᱚᱱ ᱦᱚᱸ ᱦᱟᱹᱴᱤᱧ ᱦᱟᱛᱟᱣ, ᱟᱠᱚᱣᱟᱜ ᱦᱟᱥᱟ ᱨᱮ ᱪᱟᱥ ᱞᱟᱹᱜᱤᱫ ᱟᱨᱦᱚᱸ ᱟᱠᱚ ᱜᱮ ᱠᱷᱟᱡᱽᱱᱟ ᱮᱢ ᱦᱩᱭᱩᱜ ᱠᱟᱱ ᱛᱟᱠᱚ ᱛᱟᱦᱮᱸᱫ᱾ ᱩᱱ ᱚᱠᱛᱮ ᱜᱮ 1856 ᱥᱟᱞ ᱨᱮᱱ ᱡᱟᱜᱤᱨ ᱠᱚᱣᱟᱜ ᱥᱚᱝᱠᱷᱟ ᱵᱟᱲᱦᱟᱣ ᱞᱮᱱᱟ᱾ ᱥᱚᱝᱠᱷᱟ ᱵᱟᱲᱦᱟᱣ ᱠᱟᱛᱮ 600 ᱦᱩᱭ ᱞᱮᱱᱟ ᱟᱨ ᱩᱱᱠᱩ ᱡᱟᱭᱜᱤᱨ ᱯᱨᱟᱭ 150 ᱴᱤ ᱟᱹᱫᱤᱵᱟᱹᱥᱤ ᱟᱛᱳ ᱠᱚ ᱠᱚᱵᱽᱡᱟ ᱞᱮᱫ ᱛᱟᱦᱮᱸᱫ᱾ ᱢᱩᱱᱰᱟ ᱟᱨ ᱳᱨᱟᱣ ᱥᱟᱶᱛᱟ ᱨᱮ ᱦᱟᱯᱲᱟᱢ ᱠᱚ ᱵᱮᱱᱟᱣ ᱞᱮᱫ ᱦᱮᱡ ᱪᱟᱞ ᱟᱹᱨᱤ 1874 ᱥᱟᱞ ᱨᱮ ᱵᱨᱤᱴᱤᱥ ᱨᱟᱡᱟᱜ ᱱᱚᱣᱟ ᱟᱹᱨᱤ ᱛᱮ ᱱᱟᱣᱟ ᱟᱹᱨᱤ ᱛᱮ ᱵᱚᱫᱚᱞ ᱩᱪᱟᱹᱲ ᱮᱱᱟ᱾ ᱚᱱᱟᱛᱮ ᱢᱟᱨᱟᱝ ᱢᱟᱨᱟᱝ ᱦᱟᱥᱟ ᱠᱤᱥᱟᱹᱬ ᱦᱚᱲ ᱜᱩᱛᱤ ᱠᱟᱹᱲᱢᱤ ᱞᱮᱠᱟ ᱦᱟᱞᱚᱛ ᱦᱩᱭᱮᱱ ᱛᱟᱠᱚᱣᱟ᱾ ᱵᱤᱨᱥᱟ ᱢᱟᱹᱱᱢᱤ ᱠᱚᱣᱟᱜ ᱚᱱᱠᱟᱱ ᱦᱟᱞᱚᱛ ᱧᱮᱞ ᱠᱟᱛᱮ ᱢᱮᱱ ᱠᱮᱫᱟᱭ, "ᱟᱹᱫᱤᱵᱟᱹᱥᱤ ᱵᱚᱭᱦᱟ ᱠᱚ, ᱚᱠᱚᱭ ᱦᱚᱸ ᱠᱷᱟᱡᱽᱱᱟ ᱟᱞᱚᱯᱮ ᱮᱢᱟ᱾" ᱟᱨ ᱮ ᱢᱮᱱ ᱠᱮᱫᱟ, "ᱟᱵᱚᱣᱟᱜ ᱨᱟᱡᱽ ᱮᱛᱮ ᱡᱟᱱᱟ, ᱢᱚᱦᱟᱨᱟᱱᱤ ᱨᱟᱡᱽ ᱛᱩᱱᱰᱩ ᱡᱟᱱᱟ", ᱢᱮᱱᱮᱫ ᱠᱩᱭᱤᱱ ᱵᱷᱤᱠᱴᱳᱨᱤᱭᱟ ᱨᱟᱡᱽ ᱪᱟᱵᱟ ᱠᱟᱛᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱚ ᱟᱹᱜᱩᱭᱟ᱾ 1895 ᱥᱟᱞ ᱨᱮ 24ᱥᱮ ᱟᱜᱚᱥᱴ ᱵᱤᱨᱥᱟᱹ ᱮᱨᱮᱥᱴ ᱠᱟᱛᱮ 2 ᱥᱮᱨᱢᱟ ᱞᱟᱹᱜᱤᱫ ᱡᱮᱞ ᱨᱮᱠᱚ ᱟᱴᱚᱠ ᱫᱚᱦᱚ ᱠᱮᱫᱮᱭᱟ᱾ 1898 ᱥᱟᱞ ᱨᱮᱱᱟᱜ 28ᱥᱮ ᱯᱷᱮᱵᱽᱨᱩᱣᱟᱨᱤ ᱵᱤᱨᱥᱟᱹ ᱡᱮᱞ ᱠᱷᱚᱱ ᱪᱷᱟᱹᱲ ᱮ ᱧᱟᱢ ᱠᱮᱫᱟ᱾ ᱡᱮᱞ ᱠᱷᱚᱱ ᱚᱰᱚᱠ ᱛᱟᱭᱚᱢ ᱟᱡ ᱨᱮᱱ ᱪᱮᱞᱟ ᱠᱚ ᱥᱟᱶ ᱥᱟᱱᱟᱢ ᱠᱳᱞ, ᱢᱩᱱᱰᱟᱹ ᱟᱨ ᱳᱨᱟᱣ ᱠᱚ ᱥᱟᱶ ᱥᱟᱹᱜᱟᱹᱭ ᱡᱚᱯᱲᱟᱣ ᱨᱮᱱᱟᱜ ᱮ ᱠᱩᱨᱩᱢᱩᱴᱩ ᱠᱮᱫᱟ᱾ ᱱᱚᱛᱮ ᱢᱤᱥᱚᱱᱟᱨᱤ ᱦᱚᱸ ᱵᱤᱨᱥᱟᱹ ᱦᱚᱛᱮᱛᱮ ᱟᱠᱚᱣᱟᱜ ᱫᱷᱚᱨᱚᱢ ᱯᱟᱥᱱᱟᱣ ᱠᱟᱹᱢᱤ ᱦᱚᱨᱟ ᱨᱮ ᱮᱴᱠᱮᱴᱚᱬᱮ ᱠᱚ ᱵᱩᱡᱷᱟᱹᱣᱮᱫ ᱛᱟᱦᱮᱸᱫ ᱛᱮ ᱵᱤᱨᱥᱟᱹ ᱫᱚ ᱡᱮᱞ ᱨᱮᱜᱮ ᱟᱴᱚᱠ ᱫᱚᱦᱚ ᱞᱟᱹᱜᱤᱫ ᱠᱚ ᱨᱤᱠᱟᱹ ᱠᱮᱫᱟ᱾ ᱚᱱᱟ ᱠᱷᱟᱹᱛᱤᱨ ᱵᱤᱨᱥᱟᱹ ᱫᱚ 2 ᱥᱮᱨᱢᱟ ᱜᱟᱱ ᱳᱠᱳ ᱛᱟᱦᱮᱸ ᱠᱟᱛᱮ ᱥᱟᱱᱟᱢ ᱠᱚ ᱦᱩᱫᱤᱥᱮ ᱮᱢᱟ ᱠᱚ ᱠᱟᱱ ᱛᱟᱦᱮᱸ ᱞᱟᱹᱲᱦᱟᱹᱭ ᱞᱟᱹᱜᱤᱫ᱾ 1899 ᱥᱟᱞ ᱨᱮᱱᱟᱜ ᱰᱤᱥᱮᱢᱵᱚᱨ ᱪᱟᱸᱫᱚ ᱯᱨᱟᱭ 7000 ᱦᱚᱲ ᱡᱟᱣᱨᱟ ᱠᱟᱛᱮ ᱩᱞᱜᱩᱞᱟᱱ ᱠᱚ ᱮᱛᱚᱦᱚᱵ ᱠᱮᱫᱟ᱾ ᱮᱛᱚᱦᱚᱵ ᱠᱮᱫ ᱩᱞᱜᱩᱞᱟᱱ ᱫᱚ ᱩᱥᱟᱹᱨᱟ ᱜᱮ ᱠᱩᱱᱛᱤ, ᱛᱟᱢᱟᱨ, ᱵᱟᱹᱥᱤᱭᱟᱹ ᱟᱨ ᱨᱟᱸᱪᱤ ᱠᱚᱨᱮ ᱯᱟᱥᱱᱟᱣ ᱞᱮᱱᱟ᱾ ᱢᱩᱨᱦᱩ ᱨᱮᱱᱟᱜ ᱮᱝᱜᱮᱞᱤᱠᱟᱱ ᱢᱤᱥᱚᱱ ᱟᱨ ᱥᱟᱨᱣᱟᱰᱟ ᱨᱮ ᱢᱮᱱᱟᱜ ᱨᱳᱢᱟᱱ ᱠᱮᱛᱷᱚᱞᱤᱠ ᱢᱤᱥᱚᱱ ᱢᱮᱱ ᱴᱟᱨᱜᱮᱴ ᱨᱮ ᱛᱟᱦᱮᱸ ᱠᱟᱱᱟ᱾ ᱵᱤᱨᱥᱟ ᱠᱷᱟᱨᱥᱟᱞᱟᱜ ᱥᱟᱺᱦᱤᱡ ᱮ ᱞᱟᱹᱭ ᱥᱚᱫᱚᱨ ᱠᱮᱫᱟ, ᱟᱵᱚᱨᱮᱱ ᱵᱟᱹᱭᱨᱤ ᱫᱚ ᱵᱨᱤᱴᱤᱥ ᱥᱚᱨᱠᱟᱨ, ᱠᱨᱤᱥᱪᱟᱱ ᱢᱩᱱᱰᱟᱹ ᱫᱚ ᱵᱟᱝ᱾ ᱚᱱᱟᱛᱮ ᱟᱹᱰᱤ ᱠᱚᱰᱨᱟ ᱵᱨᱤᱴᱤᱥ ᱥᱚᱨᱠᱟᱨ ᱵᱤᱨᱩᱫᱽ ᱨᱮ ᱞᱟᱹᱲᱦᱟᱹᱭ ᱞᱟᱹᱜᱤᱫ ᱦᱩᱞᱥᱟᱹᱭ ᱥᱮᱸᱜᱮᱞ ᱮ ᱡᱩᱰᱤ ᱠᱮᱫᱟ ᱟᱨ ᱚᱱᱟ ᱛᱮᱜᱮ ᱵᱨᱤᱴᱤᱥᱟᱜ ᱚᱯᱷᱤᱥ ᱠᱟᱪᱷᱟᱹᱨᱤ, ᱰᱮᱨᱟ ᱠᱚ ᱫᱷᱤᱸᱜᱟᱹᱞ ᱥᱮᱸᱜᱮᱞ ᱞᱮᱫ ᱛᱟᱦᱮᱸᱫ᱾ 1900 ᱥᱟᱞ ᱨᱮᱱᱟᱜ 5 ᱡᱟᱱᱩᱣᱟᱨᱤ ᱵᱤᱨᱥᱟᱹ ᱨᱮᱱ ᱪᱮᱞᱟ ᱮᱴᱠᱮᱰᱤᱦᱤ ᱨᱮ ᱵᱟᱨᱭᱟ ᱯᱩᱞᱤᱥ ᱠᱚᱱᱥᱴᱮᱵᱚᱞ ᱠᱚ ᱦᱮᱞᱮᱡ ᱞᱮᱫ ᱠᱤᱱᱟ᱾ 1900 ᱥᱟᱞ ᱨᱮᱱᱟᱜ 7 ᱡᱟᱱᱩᱣᱟᱨᱤ ᱡᱟᱨᱯᱟ ᱠᱮᱫᱟ ᱠᱚ ᱠᱷᱩᱱᱛᱤ ᱯᱩᱞᱤᱥ ᱥᱴᱮᱥᱚᱱ᱾ ᱚᱸᱰᱮ ᱢᱤᱫ ᱠᱚᱱᱥᱴᱮᱵᱚᱞ ᱦᱮᱞᱮᱡ ᱥᱟᱶᱛᱮ ᱴᱚᱴᱷᱟ ᱨᱮᱱᱟᱜ ᱫᱚᱠᱟᱱ ᱚᱲᱟᱜ, ᱛᱟᱦᱮᱱ ᱚᱲᱟᱜ ᱥᱟᱱᱟᱢ ᱠᱚ ᱨᱟᱹᱯᱩᱫ ᱞᱮᱫᱟ᱾ ᱚᱱᱟ ᱴᱚᱴᱷᱟ ᱨᱮᱱ ᱠᱚᱢᱤᱥᱚᱱᱟᱨ ᱮ ᱯᱷᱳᱨᱵᱥ ᱟᱨ ᱰᱮᱯᱩᱴᱤ ᱠᱚᱢᱤᱥᱚᱱᱟᱨ H.C. ᱥᱴᱨᱤᱴᱯᱷᱤᱞᱰ ᱞᱟᱹᱲᱦᱟᱹᱭ ᱴᱮᱠᱟᱣ ᱫᱟᱨᱟᱢ ᱞᱟᱹᱜᱤᱫ 150 ᱡᱚᱱ ᱯᱩᱞᱤᱥ ᱟᱛᱮ ᱠᱤᱱ ᱥᱮᱴᱮᱨ ᱞᱮᱱᱟ᱾ ᱠᱚᱢᱤᱥᱚᱱᱟᱨ ᱟᱨ ᱰᱮᱯᱩᱴᱤ ᱠᱚᱢᱤᱥᱚᱱᱟᱨᱟᱜ ᱫᱷᱟᱹᱨᱛᱤ ᱨᱮ ᱢᱚᱦᱚᱨ ᱢᱮᱴᱟᱣᱮᱱ ᱨᱮᱦᱚᱸ, ᱩᱱᱤᱭᱟᱜ ᱧᱩᱛᱩᱢ ᱫᱚ ᱡᱷᱟᱠ ᱡᱷᱟᱠ ᱡᱷᱟᱞᱠᱟᱣ ᱥᱟᱶᱛᱮ ᱨᱟᱨᱟᱝ ᱨᱟᱨᱟᱝ ᱱᱤᱛ ᱦᱚᱸ ᱞᱩᱛᱩᱨ ᱨᱮ ᱛᱟᱨᱠᱚᱜ ᱠᱟᱱ ᱜᱮᱭᱟ᱾ ᱩᱱᱤ ᱫᱤᱥᱟᱹ ᱫᱚᱦᱚᱭᱮ ᱞᱟᱹᱜᱤᱫ ᱛᱮ ᱟᱭᱢᱟ ᱞᱮᱠᱟᱱ ᱠᱩᱨᱩᱢᱩᱴᱩ ᱦᱟᱛᱟᱣ ᱟᱠᱟᱱᱟ, ᱡᱮᱞᱮᱠᱟ ᱵᱷᱟᱨᱚᱛ ᱨᱮᱱᱟᱜ ᱯᱟᱨᱞᱟᱢᱮᱱᱴ ᱢᱤᱭᱩᱡᱤᱭᱟᱢ ᱨᱮ ᱯᱷᱳᱴᱳ ᱡᱷᱤᱞᱣᱟᱹᱝ ᱢᱮᱱᱟᱜ ᱛᱟᱭᱟ, ᱨᱟᱸᱪᱤ ᱢᱤᱭᱩᱡᱤᱭᱟᱢ ᱨᱮ ᱵᱤᱨᱥᱟ ᱢᱩᱱᱰᱟᱹ ᱥᱴᱟᱪᱩ ᱛᱷᱟᱯᱚᱱ ᱟᱠᱟᱱᱟ ᱟᱨ ᱨᱟᱸᱪᱤ ᱨᱮᱜᱮ ᱵᱤᱨᱥᱟ ᱢᱩᱱᱰᱟᱹ ᱮᱭᱟᱨᱯᱳᱨᱴ ᱢᱮᱱᱟᱜ ᱟᱠᱟᱫᱟ᱾ ᱜᱩᱡᱽᱨᱟᱴ ᱨᱮᱱᱟᱜ ᱨᱟᱡᱽᱯᱤᱯᱞᱟ ᱨᱮ ᱵᱤᱨᱥᱟ ᱢᱩᱱᱰᱟ ᱴᱨᱟᱭᱵᱮᱞ ᱤᱭᱩᱱᱤᱵᱷᱟᱨᱥᱤᱴᱤ ᱢᱮᱱᱟᱜᱼᱟ᱾ ᱩᱱᱤᱭᱟᱜ ᱡᱟᱱᱟᱢ ᱢᱟᱦᱟ ᱨᱮᱜᱮ 15 ᱱᱚᱵᱷᱮᱢᱵᱚᱨ 2000 ᱥᱟᱞ ᱨᱮ ᱡᱷᱟᱲᱠᱷᱚᱸᱰ ᱯᱚᱱᱚᱛ ᱥᱤᱠᱨᱤᱛᱤ ᱧᱟᱢ ᱟᱠᱟᱫᱟᱭ ᱟᱨ 15 ᱱᱚᱵᱷᱮᱢᱵᱚᱨ 1988 ᱥᱟᱞ ᱨᱮ ᱵᱷᱟᱨᱚᱛ ᱥᱚᱨᱠᱟᱨ ᱦᱚᱛᱮᱛᱮ 60 ᱯᱚᱭᱥᱟ ᱨᱮᱱᱟᱜ ᱯᱳᱥᱴᱮᱡᱽ ᱥᱴᱮᱢᱯ ᱦᱚᱸ ᱪᱟᱹᱞᱩ ᱞᱮᱱᱟ᱾ 25 ᱥᱮᱨᱢᱟ ᱨᱮᱱᱟᱜ ᱦᱩᱰᱤᱧ ᱢᱟᱪᱷᱟ ᱡᱤᱭᱚᱱ ᱦᱚᱨᱟ ᱨᱮᱜᱮ ᱫᱷᱟᱹᱨᱛᱤ ᱟᱵᱟ ᱵᱤᱨᱥᱟ ᱢᱩᱱᱰᱟᱣᱟᱜ ᱚᱱᱟ ᱦᱟᱦᱟᱲᱟᱜ ᱠᱟᱹᱨᱫᱷᱟᱹᱱᱤ ᱟᱹᱰᱤᱜᱮ ᱥᱟᱨᱦᱟᱣ ᱟᱱᱟᱜ ᱠᱟᱱᱟ, ᱡᱟᱦᱟᱸᱛᱮ ᱟᱵᱚ ᱟᱹᱫᱤᱢ ᱟᱹᱫᱤᱵᱟᱹᱥᱤ ᱠᱚᱣᱟᱜ ᱠᱚᱲᱟᱢ ᱫᱟᱹᱨᱭᱟᱹ ᱜᱮ ᱟᱴᱠᱟᱨᱚᱜᱼᱟ᱾ ᱚᱱᱟᱛᱮ ᱡᱤᱭᱚᱱ ᱦᱚᱨᱟ ᱫᱚ ᱡᱟᱦᱟᱸ ᱛᱤᱱᱟᱹᱜ ᱜᱮ ᱦᱩᱰᱤᱧ ᱦᱩᱭ ᱦᱚᱪᱚᱣᱟᱱᱟ, ᱢᱚᱱᱮᱨᱮ ᱠᱮᱴᱮᱡ ᱨᱤᱠᱤᱲ ᱫᱚᱦᱚ ᱠᱟᱛᱮ ᱱᱟᱯᱟᱭ ᱥᱚᱱᱚᱛ ᱨᱮᱱᱟᱜ ᱠᱟᱹᱢᱤ ᱞᱮᱠᱷᱟᱱ ᱡᱟᱹᱛᱤ, ᱥᱟᱶᱛᱟ, ᱫᱷᱚᱨᱚᱢ ᱫᱚᱲᱦᱚ ᱨᱮ ᱟᱹᱰᱤ ᱢᱟᱨᱟᱝ ᱮᱱᱮᱢ ᱮ ᱫᱚᱦᱚᱭᱟ᱾ ᱟᱸᱡᱚᱢ ᱠᱮᱫ ᱛᱟᱵᱚᱱᱟᱯᱮ ᱵᱤᱨᱥᱟᱹ ᱢᱩᱱᱰᱟᱹᱣᱟᱜ ᱡᱤᱭᱚᱱ ᱠᱟᱛᱷᱟ᱾ ᱚᱞ ᱟᱠᱟᱫᱟᱭ ᱯᱨᱚᱫᱤᱯ ᱥᱚᱨᱮᱱ, ᱠᱟᱛᱷᱟ ᱟᱬᱛᱤ ᱨᱮ ᱟᱞᱞᱟᱫᱤ ᱢᱩᱨᱢᱩ ᱟᱨ ᱪᱚᱱᱫᱨᱚ ᱢᱳᱦᱚᱱ ᱢᱟᱱᱰᱤ᱾